ᱱᱚᱣᱟ ᱟᱢᱟᱜ ᱡᱤᱭᱚᱱ ᱨᱮ ᱟᱭᱢᱟ ᱞᱮᱠᱟᱱᱟᱜ ᱜᱟᱨᱢᱟᱣ ᱥᱮ ᱵᱟᱞᱵᱟᱞᱟᱣ ᱠᱟᱛᱮ ᱛᱤᱨᱮ ᱟᱢ ᱨᱮᱭᱟᱲ ᱫᱟᱜ ᱛᱮᱢ ᱰᱟᱹᱵᱽᱨᱟᱹᱜ ᱠᱟᱱᱟ, ᱛᱚᱵᱮ ᱟᱢ ᱫᱚ ᱪᱮᱫ ᱞᱮᱠᱟᱢ ᱟᱹᱭᱠᱟᱹᱣᱮᱫ ᱠᱟᱱᱟ? ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱤᱨᱮ ᱤᱥᱥᱚᱨ ᱵᱟᱵᱟ ᱫᱚ ᱟᱵᱚᱣᱟᱜ ᱠᱟᱹᱭ ᱠᱷᱚᱱ, ᱵᱟᱹᱲᱤᱡ ᱠᱟᱹᱢᱤ ᱠᱷᱚᱱᱮ ᱪᱷᱟᱰᱟᱣᱮᱫ ᱵᱚᱱᱟ, ᱟᱵᱚ ᱫᱚ ᱚᱱᱠᱟ ᱵᱚᱱ ᱟᱹᱭᱠᱟᱹᱣᱮᱫ ᱠᱟᱱᱟ᱾ ᱟᱨ ᱩᱱᱤ ᱫᱚ ᱟᱵᱚ ᱥᱟᱹᱨᱤᱭᱟᱜ ᱨᱮᱭᱟᱜ ᱥᱩᱞᱩᱠᱮ ᱮᱢᱟ ᱵᱚᱱᱟ᱾ ᱡᱩᱫᱤ ᱟᱢ ᱩᱠᱩ ᱠᱟᱛᱷᱟ ᱥᱮ ᱵᱟᱹᱲᱤᱡ ᱠᱟᱹᱢᱤ ᱮᱥᱠᱟᱨ ᱨᱮᱢ ᱠᱟᱹᱢᱤᱭᱮᱫ ᱠᱟᱱᱟ, ᱛᱚᱵᱮ ᱟᱢ ᱢᱤᱫᱴᱮᱱ ᱥᱟᱹᱫᱷᱤᱱ ᱟᱠᱟᱱ ᱦᱚᱲ ᱞᱮᱠᱟ ᱵᱟᱢ ᱦᱩᱭ ᱫᱟᱲᱮᱭᱟᱜᱼᱟ᱾ ᱥᱚᱱᱚᱛ ᱵᱟᱭᱵᱮᱞ ᱨᱮ ᱮᱛᱚᱦᱚᱵ ᱠᱷᱚᱱ ᱢᱩᱪᱟᱹᱫ ᱦᱟᱹᱵᱤᱡ ᱮᱢ ᱟᱠᱟᱱ ᱟᱥᱚᱞ ᱠᱟᱛᱷᱟ ᱠᱚᱫᱚ ᱱᱚᱣᱟ ᱠᱚ ᱠᱟᱱ ᱜᱮᱭᱟ: ᱩᱠᱩ ᱠᱟᱛᱷᱟ, ᱵᱟᱹᱲᱤᱡ ᱠᱟᱹᱢᱤ, ᱠᱟᱹᱭ ᱟᱨ ᱥᱩᱞᱩᱠ᱾ ᱱᱚᱣᱟ ᱠᱚ ᱟᱵᱚᱨᱮ ᱢᱤᱞᱟᱹᱣ ᱠᱟᱛᱮ ᱵᱟᱝ ᱜᱮ ᱛᱟᱦᱮᱸ ᱫᱟᱲᱮᱭᱟᱜᱼᱟ᱾ ᱟᱵᱚ ᱫᱚ ᱥᱟᱹᱨᱤ ᱥᱩᱞᱩᱠ ᱛᱚᱵᱮ ᱵᱚᱱ ᱧᱟᱢ ᱫᱟᱲᱮᱭᱟᱜᱼᱟ ᱛᱤᱨᱮ ᱤᱥᱥᱚᱨ ᱴᱷᱮᱱ ᱥᱟᱹᱨᱤᱭᱟᱜ ᱛᱮ ᱤᱠᱟᱹ ᱵᱚᱱ ᱠᱷᱚᱡᱟ, ᱛᱚᱵᱮ ᱜᱮ ᱠᱟᱹᱭ ᱤᱠᱟᱹ ᱵᱚᱱ ᱧᱟᱢᱟ᱾ ᱵᱟᱹᱲᱤᱡ ᱦᱚᱲ ᱠᱚ ᱞᱟᱹᱜᱤᱫ ᱪᱮᱫ ᱥᱩᱞᱩᱠ ᱦᱚᱸ ᱵᱟᱹᱱᱩᱜᱼᱟ᱾ ᱵᱤᱱᱟᱹ ᱠᱟᱥᱛᱟᱣ ᱠᱚᱣᱟᱜ ᱚᱱᱛᱚᱨ ᱫᱚ ᱫᱩᱠ ᱛᱮ ᱯᱮᱨᱮᱡ ᱜᱮᱛᱟ ᱠᱚᱣᱟ᱾ ᱤᱧ ᱨᱮᱱ ᱫᱩᱞᱟᱹᱲᱤᱭᱟᱹ ᱵᱚᱭᱦᱟ ᱟᱨ ᱢᱤᱥᱨᱟ, ᱟᱢᱟᱜ ᱡᱤᱭᱚᱱ ᱫᱚ ᱪᱮᱫ ᱞᱮᱠᱟ ᱪᱟᱞᱟᱜ ᱠᱟᱱ ᱛᱟᱢᱟ? ᱪᱮᱫ ᱟᱢ ᱥᱩᱞᱩᱠ ᱟᱨ ᱛᱤᱨᱯᱤᱛ ᱢᱚᱱ ᱛᱮᱢ ᱯᱮᱨᱮᱡ ᱜᱮᱭᱟ? ᱛᱚᱵᱮ ᱟᱢ ᱱᱚᱝᱠᱟ ᱢᱮᱱᱟᱢ ᱠᱷᱟᱱ ᱤᱥᱥᱚᱨ ᱵᱟᱵᱟ ᱥᱟᱨᱦᱟᱣᱮᱢ᱾ ᱡᱩᱫᱤ ᱱᱚᱝᱠᱟ ᱵᱟᱹᱱᱩᱢ ᱠᱷᱟᱱ, ᱤᱥᱥᱚᱨ ᱵᱟᱵᱟ ᱫᱚ ᱟᱢ ᱥᱩᱨ ᱨᱮ ᱦᱚᱦᱚᱣᱟᱭ ᱢᱮ ᱟᱨ ᱟᱢᱟᱜ ᱢᱩᱥᱠᱤᱞᱟᱜ ᱫᱚ ᱩᱱᱤ ᱞᱟᱫᱮᱣᱟᱭ ᱢᱮ᱾ ᱱᱚᱣᱟ ᱟᱢᱟᱜ ᱢᱚᱱ ᱨᱮ ᱫᱚᱦᱚ ᱠᱟᱛᱮ ᱚᱱᱟ ᱥᱚᱸᱜᱮ ᱟᱞᱚᱢ ᱞᱟᱹᱲᱦᱟᱹᱭᱟ᱾ ᱤᱥᱥᱚᱨ ᱫᱚ ᱡᱟᱹᱨᱩᱲ ᱟᱢᱮ ᱜᱚᱲᱚᱣᱟᱢᱟ᱾ ᱩᱱᱤ ᱢᱮᱛᱟᱭ ᱢᱮ, "ᱮ ᱵᱟᱵᱟ, ᱤᱠᱟᱹ ᱠᱟᱹᱧ ᱢᱮ᱾" ᱩᱱᱤ ᱫᱚ ᱟᱢᱟᱜ ᱵᱟᱹᱲᱤᱡᱟᱜ ᱠᱚ ᱢᱮᱴᱟᱣ ᱠᱟᱛᱮ ᱟᱢᱮ ᱜᱚᱲᱚᱣᱟᱢᱟ, ᱥᱩᱞᱩᱠ ᱟᱨ ᱛᱤᱨᱯᱤᱛ ᱢᱚᱱᱮ ᱮᱢᱟᱣᱟᱢᱟ᱾ ᱪᱮᱫ ᱟᱢ ᱛᱤᱦᱤᱧ ᱠᱷᱚᱱ ᱜᱮ ᱤᱥᱥᱚᱨ ᱥᱚᱸᱜᱮ ᱛᱮᱢ ᱜᱟᱞᱢᱟᱨᱟᱣᱟ?